ᱟᱫᱚ ᱱᱚᱜᱼᱚᱭ ᱟᱵᱚ ᱧᱮᱞᱮᱫ ᱠᱟᱱ ᱱᱚᱜᱼᱚᱭ ᱱᱤᱭᱟᱹ ᱠᱩᱧ ᱰᱟᱹᱰᱤ ᱫᱟᱜ ᱠᱟᱱᱟ᱾ ᱟᱨ ᱱᱤᱭᱟᱹ ᱠᱩᱧ ᱰᱟᱹᱰᱤ ᱫᱟᱜ ᱫᱚ ᱛᱤᱦᱤᱧ ᱵᱷᱚᱜᱽᱱᱟᱰᱤ ᱟᱹᱛᱩ, ᱡᱷᱟᱲᱠᱷᱚᱸᱰ ᱫᱤᱥᱚᱢ, ᱥᱟᱦᱮᱵᱽᱜᱚᱸᱡᱽ ᱡᱮᱞᱟ ᱨᱮᱱᱟᱜ ᱠᱟᱱᱟ᱾ ᱵᱷᱚᱜᱽᱱᱟᱰᱤ ᱟᱫᱷᱟ ᱵᱤᱨ ᱵᱟᱱᱴᱟ ᱥᱤᱫᱩ ᱢᱩᱨᱢᱩ ᱛᱟᱹᱠᱤᱱᱟᱜ ᱫᱷᱟᱹᱨᱛᱤ ᱠᱟᱱᱟ᱾ ᱟᱨ ᱱᱤᱛ ᱦᱚᱸᱵᱚᱱ ᱧᱮᱞᱟ ᱠᱤ ᱛᱤᱦᱤᱧ ᱟᱵᱚ ᱱᱤᱭᱟᱹ ᱰᱤᱡᱤᱴᱟᱞ ᱤᱱᱰᱤᱭᱟ ᱱᱤᱛᱚᱜ ᱵᱮᱱᱟᱜ ᱠᱟᱱᱟ, ᱟᱨ ᱛᱤᱦᱤᱧ ᱥᱚᱨᱠᱟᱨ ᱵᱤᱠᱟᱥ ᱨᱮᱱᱟᱜ ᱠᱟᱛᱷᱟᱭ ᱫᱚᱦᱚᱭᱮᱫ ᱠᱟᱱᱟ, ᱞᱮᱠᱤᱱ ᱱᱤᱛ ᱦᱟᱹᱵᱤᱡ ᱱᱚᱰᱮᱱ ᱠᱚ ᱟᱵᱚᱨᱮᱱ ᱟᱹᱫᱤᱵᱟᱹᱥᱤ ᱠᱚ ᱡᱟᱦᱟᱸ ᱵᱚᱱ ᱧᱮᱞ ᱞᱮᱫᱟ, ᱱᱤᱛ ᱦᱟᱹᱵᱤᱡ ᱱᱩᱠᱩ ᱰᱷᱚᱠᱚᱡ ᱠᱚᱞ ᱫᱟᱜ ᱛᱤᱦᱤᱧ ᱵᱟᱹᱱᱩᱜᱼᱟ᱾ ᱯᱟᱪᱮᱫ ᱚᱱᱟ ᱤᱭᱟᱹᱛᱮ ᱛᱤᱦᱤᱧ ᱱᱚᱜᱼᱚᱭ ᱱᱤᱛ ᱦᱚᱸ ᱠᱩᱧ ᱫᱟᱜ ᱠᱚ ᱧᱩᱭᱮᱫ ᱠᱟᱱᱟ᱾ ᱱᱤᱛ ᱤᱱᱟᱹ ᱠᱚ ᱢᱮᱱᱟ ᱥᱚᱨᱠᱟᱨ ᱥᱮᱫ ᱠᱷᱚᱱ ᱟᱹᱰᱤ ᱜᱟᱱ ᱛᱤᱦᱤᱧ ᱭᱳᱡᱚᱱᱟ ᱵᱮᱱᱟᱣ ᱠᱟᱱᱟ ᱫᱟᱜ ᱧᱩ ᱨᱮᱱᱟᱜ, ᱞᱮᱠᱤᱱ ᱱᱩᱠᱩ ᱱᱤᱛ ᱦᱟᱹᱵᱤᱡ ᱠᱩᱧ ᱫᱟᱜ ᱠᱚ ᱧᱩ ᱠᱟᱱᱟ᱾ ᱟᱫᱚ ᱪᱮᱫᱟᱜ ᱱᱤᱛ ᱦᱟᱹᱵᱤᱡ ᱱᱤᱭᱟᱹ ᱠᱚᱞ ᱠᱚ ᱥᱚᱨᱠᱟᱨᱮ ᱮᱢ ᱟᱠᱟᱫ ᱯᱮᱭᱟ ᱥᱮ ᱵᱟᱝ ᱜᱚ? ᱱᱤᱛ ᱦᱟᱹᱵᱤᱡ ᱠᱚᱞ ᱫᱟᱜ ᱠᱚ ᱵᱟᱹᱱᱩᱜᱼᱟ, ᱰᱷᱚᱠᱚᱡ ᱫᱟᱜ ᱠᱚ ᱥᱚᱨᱠᱟᱨ ᱥᱮᱫ ᱠᱷᱚᱡ? ᱟᱫᱚ ᱱᱤᱭᱟᱹ ᱠᱩᱧ ᱫᱟᱜ ᱜᱮᱯᱮ ᱧᱩᱭᱟ? ᱱᱤᱭᱟᱹ ᱠᱩᱧ ᱫᱟᱜ ᱜᱮᱯᱮ ᱧᱩᱭᱟ? ᱚ, ᱛᱤᱱᱟᱹᱜ ᱵᱚᱪᱷᱚᱨ ᱠᱷᱚᱡ ᱯᱮ ᱧᱩᱭᱮᱫᱟ ᱠᱩᱧ ᱫᱟᱜ? ᱟᱭᱢᱟ ᱫᱤᱱ ᱜᱮ ᱛᱚ, ᱱᱚᱜᱼᱚᱭ ᱠᱩᱧ ᱦᱚᱸ ᱵᱟᱹᱲᱤᱡ ᱪᱟᱵᱟᱭᱮᱱ ᱛᱟᱞᱮ ᱟᱹᱰᱤ ᱡᱳᱨ ᱜᱟᱱ᱾ ᱟᱫᱚ ᱱᱚᱰᱮ ᱡᱟᱦᱟᱸ ᱯᱨᱚᱥᱟᱥᱚᱱ ᱢᱮᱱᱟᱜ ᱠᱚᱣᱟ ᱛᱤᱦᱤᱧ, ᱱᱚᱰᱮᱱ ᱠᱚ ᱥᱚᱨᱠᱟᱨ ᱠᱚ ᱥᱮ ᱱᱚᱰᱮᱱ ᱠᱚ ᱡᱟᱦᱟᱸᱭ ᱵᱟᱠᱚ ᱜᱚᱲᱚ ᱟᱯᱮ ᱠᱟᱱᱟ, ᱚᱱᱟ ᱞᱟᱹᱜᱤᱫ ᱛᱮ ᱵᱟᱯᱮ ᱠᱚᱭ ᱠᱟᱜᱼᱟ? ᱱᱚᱰᱮ ᱫᱚ ᱵᱟᱠᱚ ᱮᱢ ᱠᱟᱜ ᱯᱮᱭᱟ? ᱚ᱾ ᱟᱫᱚ ᱡᱟᱦᱟᱸᱭ ᱱᱚᱜᱼᱚᱭ ᱵᱚᱱ ᱧᱮᱞ ᱠᱮᱫᱟ, ᱱᱩᱭ ᱟᱵᱚ ᱜᱚᱜᱚ ᱱᱚᱰᱮᱱᱤᱡ ᱮ ᱞᱟᱹᱭ ᱠᱮᱜᱼᱟ ᱠᱤ ᱱᱤᱛ ᱦᱟᱹᱵᱤᱡ ᱛᱤᱦᱤᱧ ᱥᱚᱨᱠᱟᱨ ᱱᱩᱠᱩ ᱥᱮᱫ ᱠᱷᱚᱡ ᱛᱤᱦᱤᱧ ᱚᱱᱟ ᱠᱚᱞ ᱰᱟᱹᱰᱤ ᱫᱟᱜ ᱠᱚ ᱰᱷᱮᱠᱚᱡ ᱠᱚ ᱵᱟᱭ ᱮᱢ ᱠᱟᱜ ᱠᱚᱣᱟ, ᱥᱚᱨᱠᱟᱨ ᱥᱮᱫ ᱠᱷᱚᱡ ᱠᱚ ᱜᱚᱲᱚ ᱵᱟᱹᱱᱩᱜᱼᱟ, ᱱᱤᱛ ᱦᱚᱸ ᱱᱩᱠᱩ ᱠᱩᱧ ᱫᱟᱜ ᱠᱚ ᱧᱩᱭᱮᱫᱟ᱾ ᱟᱫᱚ ᱱᱤᱭᱟᱹ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱤᱦᱤᱧ ᱠᱩᱧ ᱫᱟᱜ ᱦᱚᱸ ᱱᱚᱝᱠᱟᱱ ᱱᱤᱭᱟᱹ ᱟᱡᱟᱫ ᱠᱟᱛᱮ ᱛᱤᱦᱤᱧ 75 ᱥᱟᱞ ᱦᱩᱭᱱᱟ, ᱟᱨ ᱛᱤᱦᱤᱧ ᱡᱩᱜᱽ ᱵᱚᱫᱚᱞᱮᱱᱟ, ᱥᱚᱢᱚᱭ ᱵᱚᱫᱚᱞᱮᱱᱟ᱾ ᱟᱫᱚ ᱱᱤᱛ ᱦᱚᱸ ᱛᱤᱦᱤᱧ ᱢᱟᱨᱮ ᱩᱭᱦᱟᱹᱨ, ᱢᱟᱨᱮ ᱵᱤᱪᱟᱹᱨ ᱞᱮᱠᱟ ᱛᱮᱜᱮ ᱛᱤᱦᱤᱧ ᱱᱚᱰᱮ ᱱᱩᱠᱩ ᱫᱟᱜ ᱠᱚ ᱧᱩ ᱠᱟᱱᱟ, ᱢᱚᱡᱽᱵᱩᱨ ᱢᱮᱱᱟᱜ ᱠᱚᱣᱟ᱾ ᱟᱫᱚ ᱛᱤᱦᱤᱧ ᱵᱚᱱ ᱵᱩᱡᱷᱟᱹᱣ ᱫᱟᱲᱮᱭᱟᱜᱼᱟ ᱠᱤ ᱡᱷᱟᱲᱠᱷᱚᱸᱰ ᱨᱮᱱ ᱟᱹᱫᱤᱵᱟᱹᱥᱤ ᱥᱚᱨᱠᱟᱨ, ᱟᱹᱫᱤᱵᱟᱹᱥᱤ ᱥᱚᱨᱠᱟᱨ ᱦᱩᱭ ᱠᱟᱛᱮᱫ ᱦᱚᱸ ᱛᱤᱦᱤᱧ ᱱᱚᱰᱮ ᱟᱹᱫᱤᱵᱟᱹᱥᱤ ᱠᱚᱣᱟᱜ ᱵᱟᱭ ᱠᱟᱹᱢᱤ ᱠᱟᱱᱟ᱾ ᱱᱤᱭᱟᱹ ᱵᱷᱚᱜᱽᱱᱟᱰᱤ ᱟᱹᱛᱩ ᱨᱮᱱᱟᱜ ᱵᱤᱠᱟᱥ ᱵᱟᱝ ᱦᱩᱭᱩᱜ ᱠᱟᱱᱟ᱾ ᱛᱤᱦᱤᱧ ᱠᱩᱧ ᱫᱟᱜ ᱵᱟᱹᱱᱩᱜ ᱛᱟᱠᱚᱣᱟ, ᱰᱷᱮᱠᱚᱡ ᱵᱟᱹᱱᱩᱜᱼᱟ, ᱨᱳᱰ ᱵᱟᱹᱱᱩᱜᱼᱟ, ᱨᱟᱥᱛᱟ ᱵᱟᱹᱱᱩᱜᱼᱟ᱾ ᱟᱨ ᱛᱤᱦᱤᱧ ᱥᱤᱫᱩ ᱠᱟᱹᱱᱦᱩ ᱨᱮᱱ ᱵᱚᱝᱥᱚᱡᱽ ᱦᱚᱸ ᱛᱤᱦᱤᱧ ᱜᱚᱲᱚ ᱵᱟᱠᱚ ᱧᱟᱢ ᱮᱫᱟ, ᱩᱱᱠᱩ ᱥᱟᱞᱟᱜ ᱦᱚᱸ ᱡᱟᱦᱟᱸ ᱞᱮ ᱧᱟᱯᱟᱢ ᱮᱱᱟ᱾ ᱟᱨ ᱚᱱᱟ ᱞᱮᱠᱟ ᱛᱤᱦᱤᱧ ᱱᱩᱠᱩᱣᱟᱜ ᱟᱹᱛᱩ ᱠᱟᱱ ᱜᱮᱭᱟ ᱱᱚᱰᱮ᱾ ᱱᱚᱜᱼᱚᱭ ᱛᱤᱦᱤᱧ ᱜᱚᱜᱚ ᱛᱟᱹᱠᱤᱱ ᱠᱤᱱ ᱠᱤᱪᱨᱤᱡ ᱠᱤᱱ ᱥᱟᱯᱷᱟᱭᱮᱫ ᱠᱟᱱᱟ, ᱱᱤᱭᱟᱹ ᱫᱟᱜ ᱠᱚ ᱧᱩᱭᱮᱫ ᱠᱟᱱᱟ᱾ ᱱᱤᱭᱟᱹ ᱫᱚ ᱟᱹᱰᱤ ᱫᱩᱠ ᱠᱟᱱᱟ᱾ ᱟᱫᱚ ᱱᱤᱭᱟᱹ ᱵᱷᱤᱰᱤᱭᱳ ᱡᱟᱦᱟᱸ ᱵᱚᱱ ᱧᱮᱞ ᱞᱮᱫᱟ,